ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱡᱟᱣ ᱞᱮᱠᱟ ᱜᱮ ᱛᱮᱦᱮᱧ ᱦᱚᱸ ᱠᱟᱹᱡ ᱦᱩᱰᱤᱧ ᱥᱟᱺᱦᱤᱡ ᱜᱮ ᱵᱷᱤᱰᱤᱭᱳ ᱫᱚᱧ ᱟᱹᱜᱩ ᱟᱠᱟᱫ ᱛᱟᱵᱚᱱᱟ᱾ ᱚᱱᱟ ᱦᱩᱰᱤᱧ ᱢᱟᱪᱷᱟ ᱵᱷᱤᱰᱤᱭᱳ ᱜᱮᱵᱚᱱ ᱟᱸᱡᱚᱢ ᱥᱟᱸᱜᱮ ᱠᱟᱜ ᱢᱟ᱾ ᱟᱨ ᱚᱱᱟ ᱦᱩᱰᱤᱧ ᱢᱟᱪᱷᱟ ᱵᱷᱤᱰᱤᱭᱳ ᱥᱮ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱹᱥᱩ᱾ ᱵᱚᱭᱦᱟ, ᱦᱟᱹᱥᱩ ᱫᱚ ᱡᱟᱹᱱᱤᱡ ᱥᱟᱱᱟᱢ ᱦᱚᱲ ᱜᱮᱵᱚᱱ ᱵᱟᱰᱟᱭᱟ ᱪᱮᱫ ᱠᱟᱱᱟ, ᱪᱮᱫ ᱠᱟᱱᱟ ᱢᱮᱱᱛᱮ᱾ ᱚᱱᱟ ᱫᱚ ᱢᱤᱫ ᱟᱹᱭᱠᱟᱹᱣ ᱠᱟᱱᱟ᱾ ᱟᱫᱚ ᱦᱟᱹᱥᱩ ᱫᱚ ᱛᱤᱱ ᱞᱮᱠᱟᱱᱟᱜ ᱠᱟᱱᱟ, ᱤᱧᱟᱹᱜ ᱫᱚ ᱩᱱᱟᱹᱜ ᱫᱚ ᱵᱟᱰᱟᱭ ᱫᱚ ᱵᱟᱹᱱᱩᱜ ᱛᱤᱧᱟᱹ, ᱛᱚᱵᱮ ᱤᱧ ᱤᱧᱟᱹᱜ ᱞᱮᱠᱟᱛᱮ ᱚᱱᱟ ᱫᱚ ᱵᱟᱨ ᱦᱟᱹᱴᱤᱧ ᱛᱤᱧ ᱦᱟᱹᱴᱤᱧᱮᱫ ᱛᱟᱵᱚᱱᱟ᱾ ᱢᱤᱫ ᱫᱚ ᱪᱮᱛᱟᱱ ᱦᱟᱹᱥᱩ ᱟᱨ ᱵᱟᱨᱭᱟ ᱫᱚ ᱵᱷᱤᱛᱨᱤ ᱦᱟᱹᱥᱩ᱾ ᱟᱫᱚ ᱪᱮᱛᱟᱱ ᱦᱟᱹᱥᱩ ᱫᱚ ᱱᱚᱣᱟ ᱠᱟᱱᱟ, ᱡᱟᱦᱟᱸᱭ ᱡᱩᱫᱤ ᱫᱟᱞ ᱠᱮᱫ ᱢᱮᱭᱟ ᱟᱨ ᱵᱟᱝᱠᱷᱟᱱᱮ ᱪᱮᱴᱟᱜ ᱠᱮᱫ ᱢᱮᱭᱟ, ᱚᱱᱟ ᱦᱟᱹᱥᱩ᱾ ᱟᱨ ᱵᱷᱤᱛᱨᱤ ᱦᱟᱹᱥᱩ ᱫᱚ ᱚᱱᱛᱚᱨ ᱨᱮᱱᱟᱜ ᱦᱟᱹᱥᱩ᱾ ᱛᱚᱵᱮ ᱱᱚᱣᱟ ᱠᱤᱱ ᱦᱟᱹᱥᱩ ᱫᱚ ᱧᱮᱞ ᱫᱚ ᱵᱟᱝ ᱧᱮᱞ ᱧᱟᱢᱚᱜᱼᱟ, ᱚᱱᱟ ᱫᱚ ᱟᱹᱭᱠᱟᱹᱣ ᱛᱮᱜᱮ ᱵᱩᱡᱷᱟᱹᱜᱼᱟ᱾ ᱟᱫᱚ ᱚᱱᱛᱚᱨ ᱵᱷᱤᱛᱨᱤ ᱨᱮᱱᱟᱜ ᱦᱟᱹᱥᱩ ᱫᱚ ᱢᱚᱱᱮ ᱥᱟᱞᱟᱜ ᱦᱚᱸ ᱡᱚᱯᱲᱟᱣ ᱢᱮᱱᱟᱜᱼᱟ, ᱢᱮᱱᱟᱜ ᱠᱷᱟᱹᱛᱤᱨ ᱢᱚᱱᱮ ᱛᱮᱦᱚᱸ ᱦᱟᱹᱥᱩ ᱫᱚ ᱟᱹᱭᱠᱟᱹᱜᱼᱟ᱾ ᱟᱨ ᱦᱟᱹᱥᱩ ᱫᱚ ᱵᱚᱦᱚᱜ ᱨᱮᱱᱟᱜ ᱦᱟᱛᱟᱝ ᱥᱟᱞᱟᱜ ᱦᱚᱸ ᱡᱚᱯᱲᱟᱣ ᱢᱮᱱᱟᱜᱼᱟ᱾ ᱟᱪᱪᱷᱟ, ᱢᱤᱫ ᱵᱟᱨ ᱦᱟᱹᱥᱩ ᱠᱚᱜᱮᱧ ᱞᱟᱹᱭᱟ ᱡᱩᱴᱤᱡᱟᱜ ᱜᱮ, ᱡᱮᱞᱮᱠᱟ ᱵᱚᱦᱚᱜ ᱦᱟᱹᱥᱩ, ᱞᱟᱡ ᱦᱟᱹᱥᱩ, ᱢᱮᱫ ᱦᱟᱹᱥᱩ, ᱰᱟᱴᱟ ᱦᱟᱹᱥᱩ, ᱞᱩᱛᱩᱨ ᱦᱟᱹᱥᱩ, ᱟᱨ ᱚᱱᱟ ᱥᱟᱶᱛᱮ ᱨᱩᱣᱟᱹ ᱦᱟᱹᱥᱩ᱾ ᱦᱳᱭ, ᱟᱫᱚ ᱨᱩᱣᱟᱹ ᱦᱟᱹᱥᱩ ᱫᱚ ᱦᱚᱲᱢᱚ ᱠᱚᱜᱮ ᱦᱟᱹᱥᱩᱣᱟ᱾ ᱟᱨᱦᱚᱸ ᱮᱢᱟᱱ ᱮᱢᱟᱱ ᱠᱚ ᱱᱚᱣᱟ ᱦᱟᱹᱥᱩ ᱫᱚ, ᱚᱠᱟ ᱫᱚ ᱢᱤᱫ ᱰᱚᱸᱰᱮᱠ ᱞᱟᱹᱜᱤᱫ ᱛᱮ ᱵᱩᱡᱷᱟᱹᱜᱼᱟ, ᱚᱠᱟ ᱫᱚ ᱢᱤᱫ ᱵᱟᱨ ᱫᱤᱱ ᱦᱚᱸ ᱛᱟᱦᱮᱱᱟ, ᱟᱨ ᱚᱠᱟ ᱦᱟᱹᱥᱩ ᱫᱚ ᱟᱭᱢᱟ ᱫᱤᱱ ᱦᱟᱹᱵᱤᱡ ᱛᱟᱦᱮᱱᱟ, ᱟᱨ ᱚᱠᱟ ᱦᱟᱹᱥᱩ ᱫᱚ ᱵᱟᱝ ᱦᱤᱲᱤᱧ ᱠᱟᱛᱮ ᱡᱤᱭᱚᱱ ᱵᱷᱳᱨ ᱦᱚᱸ ᱛᱟᱦᱮᱱ ᱜᱮᱭᱟ᱾ ᱛᱚᱵᱮ ᱦᱟᱹᱥᱩ ᱫᱚ ᱨᱟᱱ ᱢᱩᱨᱜᱟᱹᱱ ᱛᱮᱦᱚᱸ ᱪᱟᱵᱟᱜ ᱜᱮᱭᱟ᱾ ᱛᱚᱵᱮ ᱨᱟᱱ ᱟᱨ ᱦᱟᱹᱥᱩ ᱵᱟᱝᱠᱤᱱ ᱧᱟᱯᱟᱢ ᱞᱮᱱᱠᱷᱟᱱ ᱪᱮᱛᱟ ᱵᱟᱝᱢᱟ ᱦᱟᱹᱥᱩ ᱫᱚ ᱵᱟᱝ ᱪᱟᱵᱟᱜ ᱞᱟᱹᱜᱤᱫᱚᱜᱼᱟ᱾ ᱟᱨᱦᱚᱸ ᱱᱚᱝᱠᱟᱱ ᱦᱟᱹᱥᱩ ᱠᱚ ᱢᱮᱱᱟᱜᱼᱟ, ᱚᱱᱟ ᱫᱚ ᱨᱚᱲ ᱦᱟᱹᱥᱩ᱾ ᱚᱠᱟ ᱞᱮᱠᱟᱱᱟᱜ ᱮᱢ ᱨᱚᱲ ᱞᱮᱠᱷᱟᱱ ᱪᱚ ᱚᱱᱟ ᱫᱚ ᱦᱚᱲ ᱦᱚᱸ ᱦᱟᱹᱥᱩ ᱠᱚᱜᱮᱭᱟ᱾ ᱚᱱᱟ ᱨᱮᱱᱟᱜ ᱫᱚ ᱟᱹᱲᱤᱥ ᱮᱫᱽᱨᱮ ᱦᱚᱸ ᱥᱮᱴᱮᱨ ᱜᱚᱫᱚᱜ ᱜᱮᱭᱟ ᱚᱱᱟ ᱨᱮᱦᱚᱸ᱾ ᱚᱱᱟᱛᱮ ᱡᱟᱦᱟᱸᱭ ᱠᱚ ᱦᱟᱹᱥᱩ ᱠᱟᱵᱚᱱ ᱠᱷᱟᱱ ᱱᱚᱝᱠᱟ ᱦᱚᱸ ᱦᱚᱲ ᱠᱚᱴᱷᱮᱱ ᱵᱚᱱ ᱞᱟᱹᱭ ᱵᱟᱲᱟ ᱜᱚᱫᱟ, "ᱵᱟᱵᱟ, ᱩᱱᱤ ᱡᱟᱭ ᱨᱚᱲ ᱟᱠᱟᱫᱤᱧᱟ, ᱚᱱᱟ ᱦᱟᱹᱥᱩ ᱫᱚ ᱛᱤᱥ ᱦᱚᱸ ᱵᱟᱹᱧ ᱦᱤᱲᱤᱧᱟ᱾" ᱛᱚ ᱵᱚᱭᱦᱟ, ᱚᱱᱟᱛᱤᱧ ᱢᱮᱛᱟᱢ ᱠᱟᱱᱟ, ᱟᱢ ᱫᱚ ᱚᱱᱠᱟᱱᱟᱜ ᱫᱚ ᱟᱞᱚᱢ ᱨᱚᱲᱟ, ᱚᱠᱟ ᱨᱚᱲ ᱛᱮᱫᱚ ᱦᱚᱲ ᱦᱟᱹᱥᱩ ᱠᱚᱣᱟ᱾ ᱱᱟᱯᱟᱭᱟᱜ ᱜᱮ ᱨᱚᱲ ᱢᱮ, ᱡᱟᱛᱮ ᱦᱚᱲ ᱫᱚ ᱦᱟᱹᱥᱩ ᱫᱚ ᱟᱞᱚ ᱦᱟᱹᱥᱩ ᱠᱚᱢᱟ ᱥᱮ ᱦᱟᱹᱥᱩ ᱫᱚ ᱟᱞᱚ ᱠᱚ ᱟᱹᱭᱠᱟᱹᱣ ᱢᱟ᱾ ᱦᱳᱭ, ᱟᱫᱚ ᱡᱟᱦᱟᱸ ᱴᱷᱮᱱ ᱜᱮ ᱦᱟᱹᱥᱩᱭᱮᱫ ᱢᱮᱭᱟ, ᱦᱚᱲᱢᱚ ᱨᱮᱱᱟᱜ ᱦᱟᱹᱥᱩ ᱦᱚᱸ ᱡᱩᱫᱤ ᱵᱟᱝ ᱪᱟᱵᱟᱜ ᱠᱟᱱ ᱛᱟᱢ ᱠᱷᱟᱱ, ᱚᱵᱚᱥᱥᱚ ᱰᱟᱠᱛᱟᱨ ᱴᱷᱮᱱ ᱥᱮᱱᱚᱜ ᱢᱮ᱾ ᱩᱱᱤᱢ ᱢᱮᱛᱟᱭ ᱠᱷᱟᱱ ᱦᱟᱹᱥᱩ ᱫᱚᱭ ᱯᱷᱟᱹᱨᱭᱟᱹ ᱠᱟᱛᱟᱢ ᱜᱮᱭᱟ᱾ ᱛᱚ ᱚᱠᱚᱭᱟᱜ ᱚᱱᱛᱚᱨ ᱢᱚᱱᱮ ᱱᱤᱨᱟᱹᱲᱟ, ᱩᱱᱤ ᱫᱚ ᱦᱚᱲᱟᱜ ᱦᱟᱹᱥᱩ ᱦᱚᱸᱭ ᱟᱹᱭᱠᱟᱹᱣ ᱧᱟᱢ ᱫᱟᱲᱮᱭᱟᱜᱼᱟ᱾ ᱟᱨ ᱚᱠᱚᱭᱟᱜ ᱢᱚᱱᱮ ᱡᱤᱣᱤ ᱫᱚ ᱠᱟᱴ ᱞᱮᱠᱟ ᱱᱤᱨᱢᱟᱭᱟ, ᱩᱱᱤ ᱫᱚ ᱦᱚᱲᱟᱜ ᱦᱟᱹᱥᱩ ᱫᱚ ᱵᱟᱭ ᱟᱹᱭᱠᱟᱹᱣ ᱧᱟᱢ ᱫᱟᱲᱮᱭᱟᱜᱼᱟ᱾ ᱛᱚᱵᱮ ᱦᱟᱹᱥᱩ ᱵᱚᱱ ᱨᱮᱦᱚᱸ ᱱᱟᱦᱟᱜ ᱡᱩᱜᱽ ᱨᱮᱫᱚ ᱚᱱᱟ ᱫᱚᱢᱟᱣ ᱞᱟᱹᱜᱤᱫ ᱛᱮᱫᱚ ᱟᱭᱢᱟ ᱞᱮᱠᱟᱱ ᱦᱟᱹᱥᱩ ᱞᱟᱹᱜᱤᱫ ᱫᱚ ᱨᱟᱱ ᱠᱚᱦᱚᱸ ᱛᱮᱭᱟᱨ ᱟᱠᱟᱱᱟ᱾ ᱦᱟᱹᱥᱩ ᱫᱚ ᱟᱭᱢᱟ ᱞᱮᱠᱟᱱᱟᱜ ᱢᱮᱱᱟᱜ ᱛᱟᱵᱚᱱ ᱨᱮᱦᱚᱸ, ᱡᱷᱚᱛᱚ ᱠᱷᱚᱱ ᱢᱮᱱ ᱟᱠᱚ ᱡᱮ ᱰᱟᱴᱟ ᱦᱟᱹᱥᱩ ᱫᱚ ᱟᱹᱰᱤ ᱛᱮᱫ ᱜᱮ ᱡᱟᱞᱟᱦᱟ᱾ ᱚᱱᱟ ᱥᱟᱦᱟᱣ ᱞᱟᱹᱜᱤᱫ ᱛᱮᱫᱚ ᱟᱹᱰᱤ ᱠᱚᱥᱴᱚ ᱵᱩᱡᱷᱟᱹᱜᱼᱟ᱾ ᱟᱫᱚ ᱦᱳᱭ, ᱦᱟᱹᱥᱩ ᱫᱚ ᱥᱮᱠᱟᱣ ᱛᱮᱦᱚᱸ ᱠᱟᱹᱡ ᱫᱚ ᱠᱚᱢᱚᱜ ᱜᱮᱭᱟ ᱟᱨ ᱨᱟᱱ ᱛᱮᱦᱚᱸ ᱠᱚᱢᱚᱜ ᱜᱮᱭᱟ᱾ ᱛᱟᱯᱟᱜ ᱨᱟᱱ ᱛᱮᱦᱚᱸ ᱠᱚᱢᱚᱜ ᱜᱮᱭᱟ ᱥᱮ ᱪᱟᱵᱟᱜ ᱜᱮᱭᱟ, ᱟᱨ ᱡᱚᱢ ᱨᱟᱱ ᱛᱮᱦᱚᱸ ᱦᱟᱹᱥᱩ ᱫᱚ ᱪᱟᱵᱟᱜ ᱜᱮᱭᱟ᱾ ᱛᱚ ᱵᱚᱭᱦᱟ, ᱟᱫᱚ ᱢᱟ ᱦᱟᱹᱥᱩ ᱠᱟᱛᱷᱟ ᱫᱚ ᱤᱱᱟᱹᱜ ᱜᱮ ᱛᱮᱦᱮᱧ ᱫᱚᱧ ᱛᱷᱩᱛᱤᱭᱟᱵᱚᱱ ᱠᱟᱱᱟ᱾ ᱢᱟ ᱟᱨᱦᱚᱸ ᱱᱚᱝᱠᱟᱱ ᱜᱮ ᱟᱨᱦᱚᱸ ᱦᱤᱡᱩᱜ ᱠᱟᱱ ᱫᱤᱱ ᱨᱮ ᱱᱟᱯᱟᱭ ᱱᱟᱯᱟᱭ ᱠᱷᱟᱴᱚ ᱢᱟᱪᱷᱟ ᱵᱷᱤᱰᱤᱭᱳ ᱠᱚᱜᱮᱧ ᱟᱸᱡᱚᱢ ᱤᱫᱤᱭᱟᱵᱚᱱᱟ᱾ ᱢᱟ ᱮᱱᱠᱷᱟᱱ ᱫᱚᱦᱲᱟ ᱛᱮ ᱥᱟᱱᱟᱢ ᱠᱚᱜᱮ ᱥᱤᱵᱤᱞ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱟᱢᱤᱧ ᱪᱟᱞ ᱟᱵᱚᱱ ᱠᱟᱱᱟ᱾ ᱢᱟ ᱟᱫᱚ ᱨᱟᱹᱥᱠᱟᱹ ᱨᱮ ᱛᱟᱦᱮᱸ ᱠᱚᱜ ᱛᱟᱵᱚᱱ ᱯᱮ᱾